ᱛᱮᱦᱮᱧ ᱦᱚᱲ ᱥᱮᱨᱮᱧ ᱯᱩᱛᱷᱤ ᱨᱮᱱᱟᱜ ᱵᱷᱟᱸᱰᱟᱱ ᱵᱤᱱᱛᱤ ᱠᱷᱚᱱ ᱟᱨ ᱵᱟᱨᱭᱟ ᱥᱮᱨᱮᱧ ᱵᱚᱱ ᱧᱮᱞᱟ᱾ ᱱᱚᱣᱟ ᱦᱚᱲ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱛᱮᱦᱮᱧ ᱱᱚᱣᱟ ᱦᱚᱲ ᱥᱮᱨᱮᱧ ᱨᱮᱱᱟᱜ ᱵᱷᱟᱸᱰᱟᱱ ᱵᱤᱱᱛᱤ ᱠᱷᱚᱱ ᱟᱨ ᱵᱟᱨᱭᱟ ᱥᱮᱨᱮᱧ ᱵᱚᱱ ᱧᱮᱞᱟ᱾ ᱱᱚᱣᱟ ᱨᱮ ᱚᱞ ᱟᱠᱟᱱᱟ, ᱦᱟᱯᱲᱟᱢ ᱠᱤᱱ ᱦᱚᱯᱚᱱ ᱠᱚ ᱡᱚᱛᱚᱣᱟᱜ ᱠᱤᱱ ᱞᱟᱹᱭᱟᱫ ᱠᱚᱣᱟ᱾ ᱦᱚᱯᱚᱱ ᱠᱚ ᱚᱱᱟ ᱨᱚᱲ ᱜᱮᱠᱚ ᱯᱟᱸᱡᱟ ᱠᱮᱫᱼᱟ᱾ ᱯᱤᱞᱪᱩ ᱠᱤᱱᱟᱜ ᱡᱤᱣᱤ ᱵᱚᱸᱜᱟ ᱛᱟᱞᱟᱭᱮᱱᱟ, ᱡᱚᱛᱚ ᱠᱚ ᱨᱟᱹᱥᱠᱟᱹᱭᱮᱱᱟ᱾ ᱱᱚᱣᱟ ᱨᱮ ᱮᱛᱚᱦᱚᱵ ᱠᱷᱚᱫ ᱨᱮ ᱚᱞ ᱟᱠᱟᱱᱟ, ᱦᱚᱯᱚᱱ ᱠᱚᱠᱚ ᱦᱚᱦᱚ ᱨᱩᱣᱟᱹᱲ, ᱦᱟᱯᱲᱟᱢ ᱠᱤᱱ ᱵᱮᱨᱮᱫ ᱨᱩᱣᱟᱹᱲ, ᱨᱟᱹᱥᱠᱟᱹ ᱜᱮᱠᱚ ᱨᱚᱯᱚᱲ ᱢᱤᱫᱟ ᱦᱚ᱾ ᱡᱤᱣᱤ ᱥᱤᱨᱡᱟᱹᱣ ᱛᱟᱭᱚᱢ ᱢᱟᱲᱟᱝ ᱡᱤᱣᱤ ᱱᱟᱣᱟ ᱱᱟᱹᱪᱩᱨ ᱵᱤᱦᱩᱨ, ᱦᱚᱯᱚᱱ ᱠᱚᱠᱚ ᱱᱟᱡᱚᱢ ᱠᱮᱫᱟ ᱦᱚ᱾ ᱡᱤᱣᱤ ᱨᱟᱲᱮᱡ ᱨᱚᱯᱚᱲᱟᱛᱮ, ᱡᱤᱣᱤ ᱱᱟᱨᱮᱡ ᱞᱟᱹᱯᱟᱹᱭᱟᱛᱮ, ᱦᱟᱯᱲᱟᱢ ᱠᱤᱱ ᱨᱩᱣᱟᱹᱲᱮᱱᱟ ᱦᱚ᱾ ᱦᱚᱲᱢᱚ ᱛᱟᱹᱠᱤᱱ ᱱᱩᱢᱮ ᱠᱟᱜ ᱠᱚ, ᱦᱚᱲᱢᱚ ᱛᱟᱹᱠᱤᱱ ᱵᱟᱭᱮ ᱠᱟᱜ ᱠᱚ, ᱦᱚᱯᱚᱱ ᱠᱚᱠᱚ ᱨᱚᱲ ᱠᱚ ᱯᱟᱸᱡᱟᱭ ᱦᱚ᱾ ᱱᱩᱢᱩᱞ ᱛᱟᱹᱠᱤᱱ ᱱᱟᱹᱜᱩᱭᱟᱠᱚ, ᱱᱩᱢᱩᱞ ᱛᱟᱹᱠᱤᱱ ᱜᱚᱜᱟ ᱫᱚᱠᱚ, ᱢᱟᱨᱟᱝ ᱵᱩᱨᱩᱭ ᱥᱩᱛᱩᱜ ᱠᱟᱹᱠᱤᱱ ᱦᱚ᱾ ᱱᱩᱢᱩᱞ ᱛᱟᱹᱠᱤᱱ ᱥᱟᱹᱨᱤ ᱫᱟᱜ ᱨᱮ, ᱱᱩᱢᱩᱞ ᱛᱟᱹᱠᱤᱱ ᱪᱟᱸᱫᱚ ᱧᱩᱢ ᱨᱮ, ᱦᱚᱯᱚᱱ ᱠᱚᱠᱚ ᱱᱩᱢᱮ ᱨᱟᱠᱟᱵ ᱦᱚ᱾ ᱱᱩᱢᱩᱞ ᱫᱚᱨᱮ ᱱᱚᱴᱟᱝ ᱨᱟᱠᱟᱵ, ᱢᱟᱨᱟᱝ ᱵᱩᱨᱩᱭ ᱥᱮᱯᱮᱧ ᱫᱟᱨᱟᱢ, ᱱᱩᱢᱩᱞ ᱫᱚᱨᱮ ᱵᱚᱸᱜᱟ ᱛᱟᱞᱟᱜ ᱦᱚ᱾ ᱦᱚᱯᱚᱱ ᱠᱚᱠᱚ ᱵᱩᱜᱤᱭᱟᱠᱤᱱ, ᱦᱚᱯᱚᱱ ᱠᱚᱠᱚ ᱱᱮᱦᱚᱨᱟᱠᱤᱱ, ᱦᱚᱯᱚᱱ ᱠᱚᱠᱚ ᱨᱟᱹᱥᱠᱟᱹ ᱧᱟᱢᱚᱜ ᱦᱚ᱾ ᱫᱚᱥᱟᱨ ᱥᱮᱨᱮᱧ ᱫᱚ ᱦᱩᱭᱩᱜ ᱠᱟᱱᱟ ᱵᱷᱟᱸᱰᱟᱱ ᱡᱚᱦᱚᱜ ᱨᱮᱭᱟᱜ ᱫᱚᱝ ᱥᱮᱨᱮᱧ, ᱟᱹᱛᱷᱟᱹᱣᱲᱤ ᱡᱚᱦᱚᱜ ᱥᱮᱨᱮᱧ ᱦᱚᱸ ᱵᱩᱜᱤ ᱜᱮᱭᱟ᱾ ᱱᱚᱣᱟ ᱨᱮ ᱮᱛᱚᱦᱚᱵ ᱠᱷᱚᱫ ᱨᱮ ᱚᱞ ᱟᱠᱟᱱᱟ, ᱱᱚᱣᱟ ᱡᱤᱣᱤ ᱫᱚᱨᱮ ᱱᱟᱹᱪᱩᱨ ᱵᱤᱦᱩᱨ, ᱱᱚᱣᱟ ᱡᱤᱣᱤ ᱫᱚᱨᱮ ᱱᱟᱣᱟ ᱱᱟᱣᱟ, ᱦᱚᱲᱢᱚ ᱟᱛᱮ ᱪᱟᱸᱫᱚ ᱡᱤᱣᱤᱢ ᱱᱟᱬᱜᱚᱭ, ᱦᱚᱲᱢᱚ ᱵᱟᱝᱛᱮ ᱪᱟᱸᱫᱚ ᱡᱤᱣᱤᱢ ᱨᱟᱠᱟᱵ, ᱡᱤᱣᱤ ᱨᱟᱠᱟᱵ ᱥᱟᱹᱨᱤ ᱵᱚᱸᱜᱟ ᱛᱟᱞᱟᱜ᱾ ᱜᱩᱡᱩᱜ ᱵᱩᱨᱩᱜ ᱨᱮᱫᱚ ᱦᱤᱡᱩᱜ ᱱᱮᱢᱚᱜ, ᱥᱮᱨᱢᱟ ᱵᱩᱨᱩ ᱛᱮᱫᱚ ᱱᱟᱬᱜᱚ ᱨᱟᱠᱟᱵ, ᱱᱚᱣᱟ ᱦᱚᱲᱢᱚ ᱱᱚᱝᱠᱟ ᱵᱟᱭ ᱛᱟᱦᱮᱱᱟ, ᱱᱚᱣᱟ ᱡᱤᱣᱤ ᱱᱚᱰᱮ ᱵᱟᱭ ᱛᱟᱦᱮᱱᱟ, ᱧᱩᱛᱩᱢ ᱴᱩᱠᱩ ᱛᱟᱦᱮᱱ ᱡᱩᱜᱮ ᱡᱩᱜᱮ᱾ ᱱᱚᱣᱟ ᱦᱚᱲᱢᱚ ᱱᱚᱰᱮ ᱡᱤᱣᱤ ᱞᱟᱹᱜᱤᱫ, ᱱᱚᱣᱟ ᱡᱤᱣᱤ ᱱᱚᱰᱮ ᱦᱚᱲᱢᱚ ᱞᱟᱹᱜᱤᱫ, ᱡᱤᱣᱤ ᱦᱚᱲᱢᱚ ᱫᱚᱨᱮ ᱫᱤᱥᱚᱢ ᱞᱟᱹᱜᱤᱫ, ᱡᱤᱣᱤ ᱦᱚᱲᱢᱚ ᱫᱚᱨᱮ ᱵᱩᱜᱤ ᱞᱟᱹᱜᱤᱫ, ᱫᱤᱥᱚᱢ ᱵᱩᱜᱤ ᱫᱚᱨᱮ ᱪᱟᱸᱫᱚᱭ ᱨᱟᱹᱥᱠᱟᱹᱜ᱾ ᱱᱚᱣᱟ ᱡᱤᱣᱤ ᱨᱮᱫᱚ ᱵᱩᱜᱤ ᱢᱮᱱᱟᱜ, ᱱᱚᱣᱟ ᱡᱤᱣᱤ ᱨᱮᱫᱚ ᱵᱟᱹᱲᱤᱡ ᱢᱮᱱᱟᱜ᱾ ᱵᱩᱜᱤ ᱵᱟᱹᱲᱤᱡ ᱫᱚᱨᱮ ᱪᱟᱸᱫᱚᱭ ᱵᱟᱰᱟᱭ, ᱵᱩᱜᱤ ᱵᱟᱹᱲᱤᱡ ᱫᱚᱨᱮ ᱪᱟᱸᱫᱚᱭ ᱡᱚᱠᱷᱟᱭ᱾ ᱡᱤᱣᱤ ᱫᱚ ᱠᱟᱹᱢᱤ ᱞᱟᱹᱜᱤᱫ ᱠᱟᱹᱢᱤ ᱵᱟᱰᱟᱭ᱾ ᱱᱚᱣᱟ ᱞᱟᱛᱟᱨ ᱩᱛᱟᱹᱨ ᱨᱮ ᱱᱚᱣᱟ ᱵᱟᱠᱥᱚ ᱥᱮ ᱱᱚᱣᱟ ᱜᱟᱨ ᱵᱷᱤᱛᱨᱤ ᱨᱮ ᱚᱞ ᱟᱠᱟᱱᱟ, ᱦᱟᱲᱟᱢ ᱵᱩᱰᱷᱤ ᱟᱹᱠᱤᱱ ᱠᱤᱱ ᱛᱟᱭᱚᱢ ᱢᱟᱲᱟᱝ ᱨᱮᱦᱚᱸ ᱵᱟᱝᱠᱤᱱ ᱢᱤᱫ ᱛᱮ ᱨᱮᱦᱚᱸ ᱠᱤᱱ ᱜᱚᱡ ᱢᱤᱫ ᱞᱮᱱᱠᱷᱟᱱ, ᱩᱱᱠᱤᱱ ᱧᱩᱛᱩᱢ ᱛᱮ ᱢᱤᱫ ᱫᱷᱟᱣ ᱛᱮ ᱱᱟᱹᱭ ᱛᱮ ᱩᱢ ᱠᱟᱛᱮ ᱚᱸᱰᱮ ᱠᱷᱚᱱ ᱚᱲᱟᱜ ᱛᱮ ᱨᱩᱣᱟᱹᱲ ᱠᱟᱛᱮ ᱩᱱᱠᱤᱱᱟᱜ ᱵᱷᱟᱸᱰᱟᱱ ᱩᱢ ᱡᱚᱦᱚᱜ ᱯᱮᱲᱟ ᱠᱚ ᱥᱟᱞᱟᱜ ᱩᱢ ᱢᱤᱫ ᱡᱚᱦᱚᱜ ᱩᱱᱠᱤᱱ ᱜᱚᱡ ᱟᱠᱟᱱ ᱠᱤᱱ, ᱱᱤᱛ ᱫᱚᱠᱤᱱ ᱵᱚᱸᱜᱟ ᱛᱟᱞᱟᱨᱮ ᱟᱠᱟᱱ ᱠᱤᱱ ᱧᱩᱛᱩᱢ ᱛᱮ ᱵᱷᱟᱸᱰᱟᱱ ᱨᱮᱭᱟᱜ ᱵᱚᱸᱜᱟ ᱪᱟᱵᱟ ᱠᱟᱛᱮ ᱱᱚᱝᱠᱟ ᱵᱤᱱᱛᱤ ᱡᱚᱝ, ᱚᱱᱟ ᱛᱟᱭᱚᱢ ᱫᱚᱝ ᱮᱱᱮᱡ ᱥᱮᱨᱮᱧ ᱡᱚᱝ ᱟᱹᱰᱤ ᱵᱩᱜᱤᱭᱟ᱾ ᱢᱟ ᱮᱱᱠᱷᱟᱱ ᱱᱚᱰᱮ ᱦᱚᱨ ᱥᱮᱨᱮᱧ ᱨᱮᱱᱟᱜ ᱵᱷᱟᱸᱰᱟᱱ ᱵᱤᱱᱛᱤ ᱠᱷᱚᱱ ᱵᱟᱨᱭᱟ ᱥᱮᱨᱮᱧ ᱱᱤᱛᱚᱜ ᱤᱧ ᱯᱟᱲᱦᱟᱣ ᱟᱸᱡᱚᱢᱟᱫ ᱵᱚᱱᱟ᱾ ᱱᱤᱭᱟᱹ ᱛᱟᱭᱚᱢ ᱫᱚᱵᱚᱱ ᱧᱮᱞᱟ ᱱᱟᱦᱟᱜ ᱫᱟᱨᱟᱭ ᱛᱮᱱᱟᱜ ᱵᱷᱤᱰᱤᱭᱳ ᱨᱮ, ᱚᱱᱟ ᱫᱚ ᱦᱩᱭᱩᱜ ᱠᱟᱱᱟ ᱡᱚᱢᱥᱤᱢ ᱫᱚᱝ ᱥᱮᱨᱮᱧ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚ ᱯᱟᱹᱴᱷᱩᱣᱟᱹ ᱠᱚ ᱟᱯᱮ ᱱᱚᱣᱟ ᱵᱷᱤᱰᱤᱭᱳ ᱯᱮ ᱧᱮᱞᱮᱜᱼᱟ, ᱟᱯᱮ ᱜᱚᱲᱚ ᱯᱮ ᱧᱟᱢᱮᱫ ᱞᱮᱠᱟᱜᱮ ᱮᱴᱟᱜ ᱠᱚᱦᱚᱸ ᱜᱚᱲᱚ ᱠᱚ ᱧᱟᱢ ᱢᱟ, ᱚᱱᱟ ᱠᱷᱟᱹᱛᱤᱨ ᱛᱮ ᱟᱯᱮ ᱱᱚᱣᱟ ᱵᱷᱤᱰᱤᱭᱳ ᱥᱮᱭᱟᱨ ᱠᱟᱜ ᱯᱮ ᱟᱨ ᱧᱮᱞ ᱢᱩᱪᱟᱹᱫ ᱠᱟᱛᱮ ᱞᱟᱭᱤᱠ ᱠᱟᱜ ᱯᱮ ᱟᱨ ᱚᱱᱟ ᱥᱟᱶᱛᱮ ᱵᱩᱜᱤ ᱵᱟᱹᱲᱤᱡ ᱡᱟᱦᱟᱱᱟᱜ ᱠᱚᱢᱮᱱᱴ ᱛᱟᱨᱟ ᱠᱟᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾